ᱟᱢᱟᱜ ᱧᱩᱛᱩᱢ ᱫᱚ ᱪᱮᱫ? ᱥᱩᱠᱚᱞ ᱢᱟᱨᱰᱤ᱾ ᱥᱩᱠᱚᱞ ᱢᱟᱨᱰᱤ᱾ ᱦᱮᱸ᱾ ᱪᱮᱫ ᱟᱛᱳ? ᱮᱠᱷᱚᱱ ᱱᱤᱢ ᱴᱚᱞᱟ, ᱱᱤᱢ ᱰᱟᱸᱜᱟᱞ᱾ ᱴᱚᱞᱟ ᱫᱚ ᱵᱟᱝ ᱠᱟᱱᱟ, ᱰᱟᱸᱜᱟᱞ ᱠᱚ ᱢᱮᱛᱟᱜ ᱠᱟᱱ ᱛᱟᱦᱮᱸᱱᱟ᱾ ᱰᱟᱸᱜᱟᱞ ᱜᱮ ᱠᱚ ᱢᱮᱛᱟᱜᱼᱟ᱾ ᱦᱟᱱᱟ ᱴᱚᱞᱟ ᱦᱚᱸ ᱵᱚᱲᱚ ᱰᱟᱸᱜᱟᱞ ᱜᱮ ᱢᱮᱱᱟᱜᱼᱟ᱾ ᱟᱪᱪᱷᱟ᱾ ᱴᱚᱞᱟ ᱧᱩᱛᱩᱢ ᱫᱚ ᱠᱷᱩᱵ ᱠᱩᱪᱤᱛ ᱠᱚᱨᱮ ᱢᱮᱱᱟᱜᱼᱟ᱾ ᱛᱚ, ᱟᱢᱟᱜ ᱛᱤᱱᱟᱹᱜ ᱜᱟᱱ ᱵᱚᱭᱚᱥ ᱦᱩᱭᱱᱟ? ᱚᱱᱟ ᱤᱧᱟᱹᱜ 72᱾ 72 ᱵᱚᱪᱷᱚᱨ ᱵᱚᱭᱚᱥ᱾ ᱛᱚ, 72 ᱵᱚᱪᱷᱚᱨ ᱵᱚᱭᱚᱥ ᱱᱤᱛᱚᱜ ᱟᱢ ᱪᱮᱫ ᱠᱚᱢ ᱠᱟᱹᱢᱤ ᱛᱮ? ᱤᱧ ᱫᱚ ᱪᱮᱫ ᱦᱚᱸ ᱵᱟᱹᱧ ᱠᱟᱹᱢᱤ ᱫᱟᱲᱮᱭᱟᱜ ᱠᱟᱱᱟ᱾ ᱠᱟᱹᱢᱤᱭᱟᱹᱧ, ᱠᱟᱹᱢᱤ ᱫᱤᱧ, ᱤᱧ ᱫᱚ ᱡᱟᱜᱮ᱾ ᱢᱮᱱᱫᱟᱹᱧ ᱟᱢᱟᱜ ᱦᱚᱲᱢᱚ ᱡᱤᱣᱤ ᱡᱟᱹᱛᱤ ᱡᱚᱛᱚ ᱱᱟᱯᱟᱭ ᱜᱮᱭᱟ ᱛᱚ? ᱦᱮᱸ, ᱛᱤᱱ ᱜᱷᱟᱹᱲᱤᱡ ᱱᱚᱸᱰᱮᱧ ᱫᱟᱲᱮᱭᱟᱜᱼᱟ, ᱤᱱᱟᱹ ᱜᱤᱫᱽᱨᱟᱹᱧ ᱠᱚᱭᱚᱜ ᱵᱟᱲᱟ ᱠᱚᱣᱟ, ᱜᱤᱫᱽᱨᱟᱹ ᱚᱠᱟ ᱥᱮᱫ ᱪᱟᱞᱟᱜ ᱠᱟᱱᱟ, ᱱᱤᱝᱠᱟ ᱞᱮᱠᱟᱛᱮ ᱤᱧ ᱫᱚ ᱱᱤᱭᱟᱹ ᱜᱮᱛᱤᱧ ᱠᱟᱹᱢᱤ ᱫᱚ ᱱᱤᱛᱚᱜ ᱫᱚ᱾ ᱦᱮᱸ, ᱚᱱᱟᱜᱤᱧ ᱢᱮᱱᱫᱟ, ᱚᱲᱟᱜ ᱥᱚᱝᱥᱟᱨ ᱨᱮ ᱱᱚᱜᱼᱚᱭ ᱜᱤᱫᱟᱹᱨ ᱯᱤᱫᱟᱹᱨ ᱥᱟᱢᱴᱟᱣ, ᱥᱟᱢᱴᱟᱣ ᱱᱚᱣᱟ ᱦᱚᱸᱛᱚ ᱢᱤᱫᱴᱮᱡ ᱠᱟᱹᱢᱤ ᱠᱟᱱᱟ᱾ ᱛᱚ ᱟᱢ ᱱᱚᱣᱟ ᱞᱟᱦᱟᱨᱮ ᱟᱸᱡᱚᱢ ᱟᱠᱟᱫ ᱟᱹᱧ ᱵᱟᱝᱢᱟ ᱱᱩᱠᱩ ᱪᱟᱫᱚᱨ ᱵᱚᱫᱚᱱᱤᱢ ᱮᱱᱮᱡ ᱮᱫ ᱠᱚ, ᱢᱟᱱᱮᱢ ᱟᱥᱮᱱᱮᱫ ᱠᱚ ᱛᱟᱦᱮᱱᱟ᱾ ᱟᱥᱮᱱᱮᱫ ᱠᱚ ᱛᱟᱦᱮᱱ᱾ ᱛᱚ ᱱᱮᱛᱟᱨ ᱫᱚᱢ ᱟᱥᱮᱱᱮᱫ ᱠᱚᱜᱮᱭᱟ ᱥᱮ ᱵᱟᱝ? ᱵᱟᱹᱧ ᱟᱥᱮᱱᱮᱫ ᱠᱚᱣᱟ, ᱵᱟᱹᱧ ᱟᱥᱮᱱᱮᱫ ᱠᱚᱣᱟ᱾ ᱤᱧ ᱜᱮ ᱢᱟᱱᱮᱧ ᱵᱟᱹᱭᱥᱟᱹᱣ ᱠᱟᱱᱟ ᱪᱮᱫ ᱞᱮᱠᱟ, ᱵᱟᱹᱧ ᱫᱟᱬᱟ ᱵᱟᱲᱟ ᱫᱟᱲᱮᱭᱟᱜ ᱠᱟᱱᱟ᱾ ᱟᱪᱪᱷᱟ᱾ ᱡᱮᱦᱮᱛᱩ, ᱦᱮᱸ, ᱵᱟᱹᱧ ᱫᱟᱬᱟ ᱵᱟᱲᱟ ᱫᱟᱲᱮᱭᱟᱜ ᱠᱟᱱ ᱛᱮ ᱠᱷᱟᱹᱛᱤᱨ ᱛᱮ ᱟᱫᱚ ᱵᱟᱹᱧ ᱟᱥᱮᱱᱮᱫ ᱠᱚᱣᱟ᱾ ᱟᱨ ᱵᱟᱨ ᱦᱚᱲ ᱥᱚᱸᱜᱮ ᱛᱤᱧ ᱠᱤᱱ ᱛᱟᱦᱮᱸ ᱠᱟᱱᱟ, ᱩᱱᱠᱤᱱ ᱠᱤᱱ ᱫᱟᱜ ᱛᱟᱞᱟᱭᱮᱱᱟ᱾ ᱩᱱᱠᱤᱱ ᱫᱚ? ᱫᱟᱜ ᱛᱟᱞᱟᱭᱮᱱᱟ ᱠᱤᱱ᱾ ᱚ, ᱟᱫᱚ ᱩᱱᱠᱤᱱ ᱫᱚ, ᱛᱟᱦᱞᱮ ᱟᱢ ᱫᱚ ᱱᱚᱜᱼᱚᱭ ᱪᱟᱫᱚᱨ ᱵᱚᱫᱚᱱᱤ ᱨᱮ ᱮᱠᱞᱟ ᱛᱮᱫᱚ? ᱦᱮᱸ, ᱮᱠᱞᱟ ᱜᱮ ᱢᱤᱱᱟᱹᱧᱟ ᱮᱠᱷᱚᱱ᱾ ᱟᱫᱚ ᱵᱟᱝ, ᱮᱠᱞᱟ ᱛᱮᱫᱚ ᱵᱟᱝ ᱦᱩᱭᱩᱜᱼᱟ? ᱵᱟᱝ ᱦᱩᱭᱩᱜ ᱠᱟᱱ, ᱱᱤᱭᱟᱹ ᱜᱮ᱾ ᱟᱫᱚ ᱩᱱᱠᱤᱱ ᱫᱚ ᱪᱮᱫ ᱠᱤᱱ ᱜᱚᱲᱚᱣᱟᱢ ᱠᱟᱱ ᱛᱟᱦᱮᱱᱟ? ᱩᱱᱠᱤᱱ ᱫᱚ ᱴᱟᱢᱟᱠ ᱨᱩ᱾ ᱟᱪᱪᱷᱟ᱾ ᱢᱤᱫ ᱦᱚᱲ ᱫᱚ ᱴᱟᱢᱟᱠ ᱨᱩ, ᱟᱨ ᱢᱤᱫ ᱦᱚᱲ ᱫᱚ? ᱛᱤᱨᱭᱳ ᱚᱨᱚᱝᱟ᱾ ᱛᱤᱨᱭᱳ ᱚᱨᱚᱝ᱾ ᱟᱨ ᱟᱹᱫᱟᱹᱭᱮ ᱩᱱᱤ ᱫᱚᱭ ᱥᱟᱵᱟ ᱟᱨᱠᱤ᱾ ᱦᱮᱸ᱾ ᱛᱤᱨᱭᱳ ᱚᱨᱚᱝ ᱠᱮᱫ ᱜᱮ, ᱟᱫᱚ ᱩᱱᱤ ᱫᱚ ᱟᱹᱫᱟᱹᱭ᱾ ᱦᱮᱸ᱾ ᱟᱨᱦᱚᱸ ᱚᱱᱟ ᱟᱠᱷᱲᱟᱭ ᱪᱟᱞᱟᱣ ᱮᱱᱟ, ᱚᱸᱰᱮᱭ ᱚᱨᱚᱝ ᱠᱮᱫ ᱜᱮ᱾ ᱛᱩᱢᱫᱟᱜ ᱠᱚᱫᱚ ᱵᱟᱹᱱᱩᱜ ᱛᱤᱧᱟᱹ ᱵᱟᱵᱟ, ᱚᱱᱟ ᱫᱚ ᱤᱧ ᱫᱚ ᱞᱟᱹᱭ ᱠᱟᱛᱮ ᱜᱮ᱾ ᱵᱟᱝ, ᱵᱟᱝ, ᱴᱷᱤᱠ ᱜᱮᱭᱟ, ᱚᱱᱟ ᱫᱚ ᱠᱟᱛᱷᱟ ᱫᱚ ᱵᱟᱝ᱾ ᱡᱟᱢᱠᱟᱣ ᱠᱚᱨᱛᱮ ᱜᱮᱞᱮ ᱮᱠᱷᱚᱱ ᱥᱟᱛ ᱡᱚᱱᱟ ᱵᱟᱠᱷᱟᱡ ᱫᱚ ᱵᱟᱝ ᱡᱟᱢᱠᱟᱜᱼᱟ᱾ ᱦᱮᱸ, ᱚᱱᱟ ᱫᱚ ᱴᱷᱤᱠ ᱜᱮᱭᱟ᱾ ᱟᱫᱚ ᱤᱧᱟᱹᱜ ᱠᱟᱛᱷᱟ ᱫᱚ ᱦᱩᱭᱩᱜ ᱠᱟᱱᱟ, ᱟᱪᱪᱷᱟ, ᱟᱪᱪᱷᱟ᱾ ᱟᱢ ᱡᱮ ᱱᱚᱣᱟ ᱪᱟᱫᱚᱨ ᱵᱚᱫᱚᱱᱤᱢ ᱮᱱᱮᱡ ᱠᱚ ᱛᱟᱦᱮᱱᱟ, ᱦᱮᱸ᱾ ᱛᱚ ᱛᱤᱱᱟᱹᱜ, ᱢᱟᱱᱮ ᱚᱠᱟ ᱠᱷᱚᱱ ᱮᱢ ᱥᱮᱬᱟ ᱞᱮᱜᱼᱟ? ᱛᱤᱱᱟᱹᱜ ᱵᱚᱭᱚᱥ ᱨᱮ? ᱚᱱᱟ ᱫᱚ ᱥᱮᱬᱟ ᱫᱚ ᱢᱟᱱᱮ ᱜᱟᱹᱭ ᱜᱩᱯᱤ ᱜᱩᱯᱤ᱾ ᱟᱪᱪᱷᱟ, ᱟᱪᱪᱷᱟ᱾ ᱦᱮᱸ, ᱜᱟᱹᱭ ᱜᱩᱯᱤ ᱜᱩᱯᱤᱧ ᱥᱮᱬᱟᱭᱮᱫᱟ᱾ ᱦᱮᱸ᱾ ᱢᱮᱱᱫᱟ ᱚᱱᱠᱟ ᱵᱚᱞᱮ ᱜᱩᱨᱩᱫᱮᱵᱮ ᱢᱮᱱ ᱠᱮᱫᱟ, ᱱᱤᱭᱟᱹ ᱠᱚ ᱤᱧᱟᱹᱜ ᱧᱮᱞᱛᱮ, ᱦᱮᱸ᱾ ᱟᱨ ᱱᱤᱭᱟᱹ ᱫᱚᱢ ᱥᱮᱬᱟ ᱫᱚᱦᱚ ᱠᱟᱜᱼᱟ᱾ ᱦᱮᱸ᱾ ᱵᱚᱞᱮ ᱟᱫᱚ ᱚᱸᱰᱮᱧ ᱵᱮᱱᱟᱣᱮᱫ ᱠᱚ ᱛᱟᱦᱮᱱᱟ᱾ ᱚᱱᱠᱟ ᱵᱮᱱᱟᱣᱮᱫ ᱠᱚᱣᱟᱧ, ᱟᱫᱚ ᱞᱟᱹᱭᱫᱟ, ᱡᱩᱛᱩᱜ ᱠᱟᱱᱟ ᱥᱮ ᱵᱟᱝ? ᱜᱩᱨᱩᱫᱮᱵᱮ ᱛᱟᱦᱮᱸ ᱠᱟᱱ ᱜᱮᱭᱟ᱾ ᱱᱚᱜᱼᱚᱭ ᱪᱚ ᱵᱮᱴᱟ, ᱡᱩᱛ ᱦᱤᱡᱩᱜ ᱠᱟᱱᱟ᱾ ᱛᱚ ᱟᱢᱨᱮᱱ ᱜᱩᱨᱩ ᱦᱚᱲ ᱫᱚ ᱚᱠᱚᱭ ᱛᱟᱦᱮᱸ ᱠᱟᱱᱟ? ᱵᱚᱞᱮ ᱦᱟᱱᱟ ᱨᱮᱱᱟᱜ ᱤᱜᱽᱲᱤ ᱰᱟᱸᱜᱟᱞ ᱠᱚ ᱢᱮᱛᱟᱜ ᱠᱟᱱᱟ᱾ ᱪᱮᱫ? ᱤᱜᱽᱲᱤ, ᱤᱜᱽᱲᱤ᱾ ᱤᱜᱽᱲᱤ᱾ ᱮᱲᱮ᱾ ᱪᱟᱛᱩᱨ ᱦᱮᱢᱵᱨᱚᱢ᱾ ᱪᱤᱞᱤ? ᱪᱟᱛᱩᱨ ᱦᱮᱢᱵᱨᱚᱢ᱾ ᱪᱟᱛᱩᱨ ᱦᱮᱢᱵᱨᱚᱢ᱾ ᱟᱪᱪᱷᱟ, ᱟᱪᱪᱷᱟ, ᱡᱚᱦᱟᱨ᱾ ᱩᱱᱤ ᱫᱚ ᱢᱮᱱᱟᱭ ᱥᱮ ᱵᱟᱹᱱᱩᱭᱟ? ᱵᱟᱹᱱᱩᱭᱟ᱾ ᱵᱟᱹᱱᱩᱜ᱾ ᱵᱟᱹᱱᱩᱜ᱾ ᱛᱚ ᱛᱤᱱᱟᱹᱜ ᱵᱚᱪᱷᱚᱨ ᱵᱚᱭᱚᱥ ᱨᱮ ᱟᱢ ᱥᱮᱬᱟ ᱞᱮᱜᱼᱟ? ᱦᱮᱸ᱾ ᱟᱢ ᱩᱱᱤ ᱴᱷᱮᱡ ᱡᱮ ᱜᱩᱨᱩᱢ ᱢᱟᱱᱟᱣ ᱞᱮᱫᱮᱭᱟ᱾ ᱢᱟᱱᱟᱣ ᱞᱮᱫᱮᱭᱟᱹᱧ᱾ ᱦᱮᱸ᱾ ᱟᱨ ᱟᱢ ᱡᱮᱢ ᱪᱮᱞᱟᱭᱮᱱᱟ᱾ ᱪᱮᱞᱟᱭᱮᱱᱟᱹᱧ, ᱦᱮᱸ᱾ ᱛᱚ ᱟᱢ ᱪᱮᱞᱟ, ᱟᱢᱟᱜ ᱵᱚᱭᱚᱥ ᱛᱤᱱᱟᱹᱜ ᱵᱚᱭᱚᱥ ᱛᱟᱦᱮᱸ ᱠᱟᱱᱟ ᱩᱱ ᱡᱚᱠᱷᱚᱡ, ᱡᱚᱠᱷᱚᱱᱮᱢ ᱪᱮᱞᱟᱭᱮᱱᱟ ᱩᱱᱤ ᱨᱮᱱ? ᱪᱮᱞᱟᱭᱮᱱᱟᱹᱧ ᱛᱚᱠᱷᱚᱱ 25 ᱵᱚᱪᱷᱚᱨ ᱜᱟᱱ᱾ ᱚ, ᱛᱟᱦᱞᱮ ᱠᱚᱢ ᱩᱢᱮᱨ ᱨᱮᱜᱮ? ᱠᱚᱢ ᱩᱢᱮᱨ ᱜᱮ᱾ ᱡᱩᱣᱟᱹᱱ ᱵᱮᱲᱟ᱾ ᱟᱫᱚ ᱛᱚᱠᱷᱚᱱ ᱫᱚ ᱚᱸᱰᱮ ᱫᱚ ᱠᱷᱟᱹᱞᱤ ᱩᱱᱤ ᱴᱟᱢᱟᱠ ᱜᱮᱧ ᱨᱩᱣᱟᱭ ᱠᱟᱱ ᱛᱟᱦᱮᱱᱟ᱾ ᱚ, ᱦᱮᱸ, ᱟᱫᱚ ᱢᱟᱱᱮ ᱩᱱᱤ ᱥᱩᱨ ᱨᱮᱜᱮᱢ ᱛᱟᱦᱮᱸ, ᱟᱡ ᱩᱱᱤ ᱜᱚᱲᱚ ᱥᱚᱯᱚᱦᱚᱫ ᱨᱮᱢ ᱛᱟᱦᱮᱸ ᱠᱟᱱᱟ᱾ ᱛᱟᱦᱮᱸ ᱠᱟᱹᱱᱟᱹᱧ᱾ ᱦᱮᱸ᱾ ᱟᱫᱚ ᱪᱮᱫ ᱞᱮᱠᱟᱭᱮᱫᱟ? ᱚᱱᱟᱧ ᱧᱮᱞ ᱮᱫᱟ᱾ ᱦᱮᱸ᱾ ᱡᱟᱦᱟᱸ ᱜᱮ ᱪᱟᱞᱟᱜᱼᱟ, ᱪᱮᱫ ᱮᱢ ᱪᱤᱠᱟᱹᱭᱮᱫᱟ, ᱵᱟᱢ ᱪᱮᱫ, ᱫᱮᱞᱟ᱾ ᱱᱤᱭᱟᱹ ᱵᱮᱞᱟ ᱫᱚ ᱦᱟᱺᱰᱤ ᱧᱩ ᱪᱟᱞᱟᱜᱼᱟ᱾ ᱮᱱᱦᱚᱸ ᱛᱷᱟᱹᱭᱞᱟᱹᱜ ᱨᱮᱫᱚ ᱚᱱᱟ ᱠᱟᱴ ᱠᱩᱨᱛᱤ ᱨᱮᱫᱚ ᱵᱷᱚᱨᱟᱣ ᱠᱟᱜᱼᱟᱭ᱾ ᱟᱫᱚ ᱚᱱᱟ ᱠᱷᱟᱱ ᱟᱫᱚ ᱵᱮᱱᱟᱣᱟ, ᱦᱟᱺᱰᱤ ᱦᱚᱸᱭ ᱧᱩᱭᱟ᱾ ᱟᱨ ᱱᱚᱝᱠᱟᱱ ᱟᱭᱢᱟ ᱦᱚᱲᱟᱜ ᱜᱟᱞᱢᱟᱨᱟᱣ ᱦᱚᱸᱭ ᱟᱸᱡᱚᱢᱟ᱾ ᱟᱫᱚ ᱤᱧ ᱫᱚᱧ ᱫᱩᱲᱩᱵ ᱠᱚᱜᱼᱟ, ᱟᱫᱚ ᱢᱮᱱᱫᱟ, ᱵᱟᱹᱧ ᱧᱩᱭᱟ ᱠᱷᱩᱵ ᱫᱚ᱾ ᱟᱫᱚ ᱮᱱᱦᱚᱸ ᱵᱚᱞᱮ ᱠᱟᱛᱷᱟ ᱪᱮᱫ ᱜᱮ᱾ ᱟᱫᱚ ᱥᱮᱨᱮᱧᱟ ᱤᱱᱠᱟ ᱜᱮ, ᱟᱫᱚ ᱢᱮᱱᱫᱟ, ᱛᱟᱭ ᱛᱚ᱾ ᱟᱫᱚ ᱛᱟᱦᱞᱮ ᱱᱤᱭᱟᱹ ᱠᱚᱫᱚ ᱛᱷᱚᱲᱟᱧ ᱨᱮᱵᱮᱫ ᱵᱟᱲᱟ ᱠᱟᱛᱮ ᱡᱚᱛᱚ ᱫᱚᱧ ᱫᱤᱥᱟᱹᱭᱮᱫᱟ, ᱵᱟᱹᱧ ᱫᱤᱥᱟᱹᱭᱮᱫᱟ᱾ ᱪᱟᱛᱩᱨ ᱦᱮᱢᱵᱨᱚᱢ ᱛᱟᱦᱮᱸ ᱠᱟᱱᱟ᱾ ᱟᱫᱚ ᱵᱟᱨᱭᱟ ᱯᱮᱭᱟ ᱠᱚ ᱪᱟᱞᱟᱣ ᱞᱮᱱ ᱜᱮᱭᱟ᱾ ᱟᱫᱚ ᱩᱱᱠᱩ ᱛᱤ ᱛᱮᱠᱚ ᱩᱪᱟᱹᱲ ᱵᱟᱲᱟᱭᱮᱱᱟ ᱱᱩᱠᱩ ᱪᱟᱫᱚᱨ ᱵᱟᱫᱟᱱᱤ, ᱩᱱᱤ ᱨᱮᱱ᱾ ᱟᱫᱚ ᱠᱷᱟᱱ ᱩᱱᱤ ᱫᱚᱭ ᱪᱤᱠᱟ ᱠᱮᱫᱟᱭ, ᱟᱫᱚᱭ ᱢᱮᱛᱟᱭ ᱠᱟᱱᱟ, ᱵᱟᱝ, ᱵᱟᱭ ᱟᱹᱠᱷᱨᱤᱧ ᱟᱠᱟᱫ ᱠᱚᱣᱟ᱾ ᱚᱠᱚᱭ ᱪᱚ ᱢᱮᱛᱟᱭ ᱠᱟᱱᱟ, ᱫᱮᱱ 2 ᱫᱤᱱ ᱜᱟᱱ ᱤᱢᱟᱹᱧ ᱢᱮ᱾ ᱮᱱᱮᱡ ᱤᱫᱤ ᱠᱮᱫᱟᱭ᱾ ᱟᱫᱚ ᱩᱱᱤᱭᱟᱜ ᱠᱟᱛᱷᱟ ᱫᱚ ᱦᱩᱭᱩᱜ ᱠᱟᱱᱟ, ᱵᱷᱤᱛ ᱟᱲᱮ ᱨᱮᱭ ᱴᱮᱸᱰᱟᱨ ᱞᱮᱫ ᱠᱚᱣᱟ᱾ ᱟᱫᱚ ᱦᱟᱱᱛᱮ ᱠᱷᱚᱱᱟᱜ ᱫᱟᱜ ᱡᱚᱨᱟᱜ ᱠᱚᱣᱟ᱾ ᱟᱫᱚ ᱠᱚ ᱫᱮᱭᱟ ᱥᱮᱫ ᱠᱚ ᱧᱤᱫᱤᱨ ᱠᱮᱫ ᱠᱚᱣᱟ᱾ ᱧᱤᱫᱤᱨ ᱠᱮᱫ ᱠᱚᱣᱟ᱾ ᱧᱤᱫᱤᱨ ᱠᱮᱫ ᱠᱚᱣᱟ᱾ ᱦᱟᱥᱟ ᱡᱚᱨᱚ ᱯᱷᱮᱰ ᱮᱱᱟ᱾ ᱧᱤᱫᱤᱨ ᱛᱚ ᱟᱫᱚ ᱠᱟᱴ ᱥᱚ ᱠᱚ ᱧᱟᱢ ᱞᱮᱠᱷᱟᱡ ᱧᱤᱫᱤᱨ ᱫᱚᱠᱚ ᱯᱷᱮᱰᱚᱜ ᱜᱮᱭᱟ᱾ ᱠᱮᱢᱚᱱ? ᱟᱫᱚ ᱱᱮᱜᱼᱮ ᱱᱤᱭᱟᱹ ᱠᱚ ᱟᱫᱚᱢ ᱫᱚ ᱪᱟᱵᱟᱭᱮᱱᱟ ᱠᱚ᱾ ᱟᱫᱚ ᱱᱩᱠᱩ ᱟᱵᱟᱨ ᱯᱨᱚᱛᱷᱚᱢ ᱛᱮᱧ ᱜᱟᱛᱷᱟᱣ ᱠᱮᱫ ᱠᱚᱣᱟ, ᱪᱮᱫ ᱞᱮᱠᱟᱧ ᱜᱟᱛᱷᱟᱣ ᱠᱮᱫ ᱠᱚᱣᱟᱧ, ᱛᱚᱠᱷᱚᱱ ᱠᱚ ᱢᱮᱱᱫᱟ, "ᱦᱮᱸᱫᱟᱭᱟ, ᱩᱱᱠᱩ ᱠᱟᱱ ᱜᱮᱭᱟ ᱠᱚ᱾" ᱱᱩᱠᱩ ᱵᱤᱵᱷᱤᱱᱱᱚ ᱦᱚᱲ, ᱱᱤᱭᱟᱹ ᱟᱰᱮ ᱯᱟᱥᱮ ᱜᱮ᱾ ᱦᱮᱸ, ᱛᱚᱠᱷᱚᱱ ᱠᱚ ᱢᱮᱱᱫᱟ, "ᱩᱱᱤ ᱨᱮᱱ ᱠᱟᱱ ᱜᱮᱭᱟ ᱠᱚ᱾" ᱦᱮᱸ, ᱩᱱᱤ ᱨᱮᱱ ᱠᱟᱱ ᱜᱮᱭᱟ ᱠᱚ, ᱠᱟᱱ ᱜᱮᱭᱟ ᱠᱚ, ᱤᱧ ᱵᱮᱱᱟᱣ ᱟᱠᱟᱫ ᱠᱚᱣᱟ᱾ ᱵᱟᱠᱚ ᱵᱤᱥᱥᱟᱹᱥᱚᱜ ᱠᱟᱱᱟ᱾ ᱟᱪᱪᱷᱟ᱾ ᱦᱮᱸ, ᱵᱟᱠᱚ ᱵᱤᱥᱥᱟᱹᱥᱚᱜ ᱠᱟᱱᱟ᱾ ᱟᱫᱚᱧ ᱢᱮᱛᱟᱭ ᱠᱟᱱᱟ, "ᱴᱷᱤᱠ ᱟᱪᱷᱮ, ᱟᱯᱮ ᱥᱟᱢᱟᱝ ᱨᱮ ᱢᱤᱫᱴᱮᱱ ᱤᱧ ᱵᱮᱱᱟᱣ ᱞᱮᱠᱷᱟᱡ ᱜᱮᱛᱚ, ᱛᱚᱵᱮ ᱠᱷᱟᱱ ᱟᱫᱚ ᱦᱟᱸᱰᱮ ᱵᱚᱞ ᱮᱱᱮᱡ ᱦᱩᱭᱩᱜ ᱠᱟᱱᱟ ᱚᱸᱰᱮ᱾" ᱟᱫᱚ ᱚᱸᱰᱮᱧ ᱤᱫᱤ ᱟᱠᱟᱫ ᱠᱤᱱᱟᱹ ᱵᱟᱨᱭᱟ᱾ ᱟᱫᱚ ᱢᱮᱱᱫᱟ, "ᱪᱮᱫ ᱨᱮ ᱵᱚᱞ ᱮᱱᱮᱡ ᱦᱚᱸᱭ ᱧᱮᱞ ᱮᱫᱟ, ᱱᱚᱣᱟ ᱫᱚᱭ ᱪᱤᱠᱟᱹᱭᱮᱫᱟ?" ᱟᱨ ᱛᱚᱠᱷᱚᱱ ᱠᱚ ᱢᱮᱱᱫᱟ, "ᱦᱮᱭ ᱨᱮ ᱵᱟᱵᱟ ᱵᱟᱲᱟᱭ ᱠᱟᱱᱟ, ᱡᱟᱦᱟᱸ ᱫᱚᱨᱵᱟᱨ ᱫᱚ ᱩᱱᱤ ᱵᱮᱱᱟᱣᱮᱫ ᱠᱚᱣᱟ ᱱᱚᱣᱟ ᱦᱚᱲ᱾" ᱦᱮᱸ᱾ ᱱᱚᱸᱰᱮ ᱦᱩᱭᱩᱜ ᱠᱟᱱᱟ ᱤᱭᱟᱹ ᱨᱮ ᱵᱚᱞ ᱮᱱᱮᱡ, ᱱᱚᱣᱟ ᱨᱤᱝᱠᱩᱴᱚᱞᱟ ᱨᱮ᱾ ᱮᱠᱟᱫᱚᱥᱤ, ᱫᱩᱣᱟᱫᱚᱥᱤ, ᱛᱮᱨᱚᱫᱚᱥᱤ᱾ ᱯᱨᱚᱛᱮᱠ ᱵᱚᱪᱷᱚᱨ ᱜᱮ ᱱᱚᱸᱰᱮ ᱦᱩᱭᱩᱜᱼᱟ᱾ ᱚᱱᱟ ᱫᱮᱵᱤ ᱥᱚᱢᱚᱭ? ᱫᱮᱵᱤ, ᱦᱮᱸ᱾ ᱦᱮᱸ᱾ ᱟᱫᱚ ᱮᱱᱦᱤᱞᱳᱜ ᱠᱚ ᱟᱲᱟᱜ ᱠᱟᱫᱟ, ᱟᱫᱚᱧ ᱵᱮᱱᱟᱣᱮᱫ ᱠᱚᱣᱟᱧ᱾ ᱟᱫᱚᱧ ᱢᱮᱱᱫᱟ, "ᱪᱮᱫ ᱮ ᱪᱤᱠᱟᱹᱭᱮᱫᱟ ᱱᱩᱭ ᱫᱚ?" ᱟᱭᱢᱟ ᱦᱚᱲ ᱠᱚ ᱦᱟᱯᱟᱭᱮᱱᱟ᱾ ᱢᱮᱱᱫᱟ, "ᱦᱮ ᱨᱮᱭᱟ, ᱵᱟᱯᱮ ᱵᱟᱲᱟᱭ ᱠᱟᱱᱟ, ᱪᱟᱜ ᱫᱚᱨᱵᱟᱨ ᱫᱚᱞᱮ ᱵᱮᱱᱟᱣᱮᱫ ᱠᱚᱣᱟ᱾" ᱟᱫᱚ ᱛᱚᱠᱷᱚᱱ ᱠᱚ ᱢᱮᱱ ᱠᱮᱫᱟ, "ᱦᱮᱸ᱾" ᱟᱫᱚ ᱥᱟᱡᱟᱣ ᱤᱫᱤ ᱠᱮᱫ ᱠᱚᱣᱟ, ᱟᱫᱚ ᱢᱮᱱᱫᱟ, "ᱩᱱᱤ ᱨᱮᱱ ᱠᱟᱱ ᱜᱮᱭᱟ ᱠᱚ᱾" ᱦᱮᱸ, ᱩᱱᱤ ᱨᱮᱱ ᱠᱟᱱ ᱜᱮ ᱛᱟᱦᱮᱸ ᱦᱚᱪᱚᱣᱟᱱ ᱠᱚ᱾ ᱤᱱᱟᱹ ᱦᱚᱸ ᱥᱚᱱᱛᱩᱥᱴᱚ᱾ ᱱᱚᱣᱟ ᱠᱟᱛᱷᱟ ᱜᱮ ᱟᱭᱢᱟ ᱦᱚᱲ ᱠᱚ ᱵᱩᱡᱷᱟᱹᱣ ᱠᱟᱱᱟ, ᱡᱮᱦᱮᱛᱩ ᱢᱤᱫᱴᱮᱡ ᱫᱚ ᱱᱤᱥᱟᱹᱱᱮ ᱫᱚᱦᱚ ᱠᱟᱜ ᱢᱮ᱾ ᱦᱮᱸ, ᱛᱚᱵᱮ ᱚᱱᱟ ᱠᱟᱛᱷᱟ ᱮᱱᱟᱱ ᱢᱮᱱ ᱠᱮᱫ, ᱩᱱ ᱠᱷᱚᱱᱟᱜ ᱤᱧ ᱫᱚ ᱜᱟᱹᱭ ᱜᱩᱯᱤ, ᱰᱟᱝᱨᱟ ᱜᱩᱯᱤ, ᱠᱟᱰᱟ ᱜᱩᱯᱤ ᱞᱟᱜᱟ ᱠᱮᱫ ᱠᱚᱣᱟᱧ᱾ ᱟᱫᱚ ᱚᱱᱟ ᱫᱚᱧ ᱤᱫᱤ ᱛᱟᱨᱟᱭᱟ, ᱟᱫᱚᱧ ᱵᱮᱱᱟᱣᱟ᱾ ᱟᱪᱪᱷᱟ, ᱱᱩᱠᱩ ᱡᱮᱢ ᱵᱮᱱᱟᱣ ᱠᱮᱫ ᱠᱚᱣᱟ, ᱟᱢ ᱜᱮᱢ ᱵᱮᱱᱟᱣ ᱠᱮᱫ ᱠᱚᱣᱟ? ᱦᱮᱸ, ᱤᱧ ᱜᱤᱧ ᱵᱮᱱᱟᱣ᱾ ᱟᱨ ᱪᱮᱫ ᱠᱟᱴ ᱨᱮᱱᱮᱢ ᱵᱮᱱᱟᱣ ᱠᱮᱫ ᱠᱚᱣᱟ? ᱱᱚᱣᱟ ᱢᱟᱥᱮ ᱜᱤᱫᱽᱨᱟᱹ ᱜᱚᱡ ᱢᱮ, ᱚᱸᱰᱮ ᱴᱮᱸᱰᱟᱨ ᱢᱮᱱᱟᱜ, ᱚᱱᱮ ᱦᱟᱸᱰᱮ ᱴᱮᱸᱰᱟᱨ ᱢᱮᱱᱟᱜ ᱭᱟ᱾ ᱦᱟᱱᱮ ᱥᱤᱞ ᱫᱩᱣᱟᱹᱨ ᱴᱷᱮᱱ ᱴᱮᱸᱰᱟᱨ ᱢᱮᱱᱟᱜᱼᱟ᱾ ᱢᱮᱱᱫᱟᱹᱧ, ᱪᱮᱫ ᱠᱟᱴ ᱨᱮᱱᱟᱜ ᱠᱟᱱᱟ? ᱟᱹᱜᱩᱭᱫᱟ, ᱟᱹᱜᱩᱭᱫᱟ᱾ ᱚᱱᱟ ᱪᱷᱟᱲᱟ ᱟᱨ ᱪᱮᱫ ᱠᱚᱢ ᱠᱟᱹᱢᱤ ᱠᱮᱫᱟ? ᱠᱟᱹᱢᱤ ᱟᱭᱢᱟᱧ ᱠᱟᱹᱢᱤ ᱠᱟᱫᱟ᱾ ᱪᱮᱫ? ᱡᱮᱢᱚᱱ? ᱱᱚᱣᱟ ᱱᱚᱝᱠᱟᱛᱮ ᱢᱮᱱ ᱦᱩᱭᱩᱜ ᱠᱟᱱᱟ, ᱦᱟᱥᱟ ᱠᱷᱚᱱᱟᱜ, ᱱᱚᱣᱟ ᱠᱟᱸᱛ ᱠᱷᱚᱡ ᱪᱚᱴ ᱫᱷᱟᱹᱵᱤᱡ ᱛᱮ, ᱪᱚᱴ ᱫᱷᱟᱹᱵᱤᱡ ᱛᱮ ᱦᱟᱥᱟ ᱠᱷᱚᱱᱤᱧ ᱨᱟᱠᱟᱵᱟ᱾ ᱦᱟᱥᱟ ᱠᱷᱚᱱᱤᱧ ᱨᱟᱠᱟᱵ ᱠᱮᱫᱟ, ᱪᱟᱠᱤ ᱪᱟᱠᱤ ᱨᱟᱠᱟᱵᱟᱹᱧ᱾ ᱦᱟᱱᱟᱧ ᱫᱟᱵ ᱢᱟ᱾ ᱚᱱᱟ ᱡᱚᱛᱚ ᱟᱢᱟᱜ ᱠᱟᱴ ᱤᱭᱟᱹ ᱫᱮᱱ ᱟᱹᱜᱩᱣᱟᱹᱧᱟᱹᱢ᱾ ᱟᱨ ᱚᱱᱟᱨᱮᱧ ᱵᱮᱱᱟᱣ ᱟᱢᱟ᱾ ᱤᱧ ᱫᱚ ᱚᱲᱟᱜ ᱠᱷᱚᱡ ᱫᱚ ᱵᱟᱹᱧ ᱤᱫᱤᱭᱟ᱾ ᱟᱢᱟᱜ ᱡᱮᱴᱟᱧ ᱦᱤᱥᱟᱹᱵ ᱟᱢᱟ, ᱤᱱᱟᱹ ᱫᱚ᱾ ᱱᱤᱭᱟᱹ ᱠᱚᱧ ᱠᱟᱹᱢᱤ ᱠᱟᱱ ᱛᱟᱦᱮᱱᱟ᱾ ᱛᱟᱦᱞᱮ ᱚᱲᱟᱜ ᱵᱮᱱᱟᱣ ᱦᱚᱸᱢ ᱵᱟᱲᱟᱭᱟ? ᱦᱮᱸ, ᱵᱮᱱᱟᱣ ᱜᱮ᱾ ᱪᱟᱥ ᱠᱟᱹᱢᱤ ᱦᱚᱸᱢ ᱵᱟᱰᱟᱭᱟ? ᱵᱟᱰᱟᱭ ᱪᱷᱟᱹᱲᱤ ᱤᱧ ᱫᱚ ᱢᱟᱹᱦᱤᱱᱫᱟᱨ ᱦᱚᱲ ᱛᱚ᱾ ᱱᱚᱜᱼᱚᱭ ᱡᱮᱢ ᱢᱮᱱᱫᱟ, ᱟᱢ ᱛᱮᱢ ᱵᱮᱱᱟᱣ ᱟᱠᱟᱫ ᱠᱚᱣᱟ, ᱚᱱᱟ ᱫᱚ ᱪᱮᱫ ᱠᱟᱴ ᱠᱟᱱᱟ? ᱚᱱᱟᱧ ᱧᱮᱞᱮᱫ ᱫᱚ ᱟᱢ᱾ ᱦᱮᱸ, ᱱᱚᱜᱼᱚ ᱱᱚᱣᱟ᱾ ᱦᱮᱸ, ᱪᱮᱫ ᱠᱟᱴ ᱠᱟᱱᱟ? ᱱᱚᱣᱟ ᱫᱚᱠᱚ ᱢᱮᱛᱟᱜ ᱠᱟᱱᱟ ᱠᱷᱤᱨᱤᱥ ᱠᱟᱴ᱾ ᱪᱮᱫ? ᱠᱷᱤᱨᱤᱥ᱾ ᱠᱷᱤᱨᱤᱥ? ᱫᱚᱢᱮ ᱨᱟᱣᱟᱞ ᱫᱚ᱾ ᱫᱚᱢᱮ ᱜᱮ ᱵᱟᱝ ᱨᱟᱣᱟᱞ ᱛᱟᱦᱮᱱ ᱠᱷᱟᱡ ᱫᱚ ᱦᱚᱲᱢᱚ ᱦᱟᱢᱟᱞᱚᱜ ᱠᱟᱱᱟ᱾ ᱦᱮᱸ, ᱱᱚᱣᱟ ᱠᱟᱴ ᱫᱚ ᱨᱟᱣᱟᱞᱚᱜ ᱠᱟᱱᱟ ᱜᱳ᱾ ᱫᱚᱢᱮ ᱨᱟᱣᱟᱞ ᱠᱟᱴ, ᱦᱮᱸ? ᱱᱚᱣᱟ ᱠᱟᱴ ᱫᱚ ᱵᱷᱤᱥᱚᱱ ᱦᱟᱞᱠᱟ ᱮᱠᱫᱚᱢ, ᱦᱮᱸ? ᱵᱷᱤᱥᱚᱱ ᱦᱟᱞᱠᱟ᱾ ᱟᱪᱪᱷᱟ, ᱟᱪᱪᱷᱟ, ᱴᱷᱤᱠ᱾ ᱱᱚᱣᱟ ᱠᱚᱨᱮ ᱫᱚ ᱵᱟᱝ ᱧᱟᱢᱚᱜᱼᱟ᱾ ᱛᱚ ᱚᱠᱟ ᱠᱚᱨᱮ ᱠᱷᱚᱱ ᱥᱮᱸᱫᱽᱨᱟ ᱟᱹᱜᱩ ᱟᱠᱟᱫ? ᱱᱚᱣᱟ ᱠᱳᱞᱠᱟᱛᱟᱧ ᱪᱟᱞᱟᱣ ᱞᱮᱱᱟ᱾ ᱠᱳᱞᱠᱟᱛᱟᱢ ᱪᱟᱞᱟᱣ ᱞᱮᱱᱟ? ᱦᱮᱸ, 12 ᱫᱤᱱᱤᱧ ᱛᱟᱦᱮᱸ ᱠᱟᱱᱟ᱾ ᱠᱳᱞᱠᱟᱛᱟ ᱨᱮ? ᱛᱤᱱᱟᱹᱜ ᱵᱚᱪᱷᱚᱨ ᱞᱟᱦᱟ ᱨᱮᱱᱟᱜ ᱠᱟᱛᱷᱟᱢ ᱞᱟᱹᱭ ᱮᱫᱟ? ᱫᱚ ᱟᱭᱢᱟ ᱵᱚᱪᱷᱚᱨ ᱵᱟᱝ ᱠᱟᱱᱟ᱾ 6-7 ᱵᱚᱪᱷᱚᱨ ᱜᱟᱱ᱾ 7 ᱵᱚᱪᱷᱚᱨ᱾ ᱠᱳᱞᱠᱟᱛᱟ ᱪᱮᱫ ᱮᱢ ᱠᱟᱹᱢᱤᱭᱮᱫ ᱛᱟᱦᱮᱱᱟ? ᱱᱚᱣᱟ ᱜᱮ᱾ ᱚᱸᱰᱮ? ᱱᱚᱣᱟ ᱠᱚ ᱛᱩᱞᱟᱹᱣ ᱞᱮᱫ ᱛᱤᱧᱟᱹ᱾ ᱛᱩᱞᱟᱹᱣ ᱤᱫᱤ ᱞᱮᱫᱟ ᱠᱚ ᱱᱚᱣᱟ ᱜᱮ᱾ ᱥᱮᱴ, ᱥᱮᱴ᱾ ᱱᱩᱠᱩ ᱪᱟᱫᱚᱨ ᱵᱟᱫᱚᱨ ᱛᱷᱮᱠᱮ, ᱤᱭᱟᱹ ᱛᱷᱮᱠᱮ, ᱟᱫᱚᱧ ᱢᱮᱛᱟᱭ ᱠᱟᱱᱟ, ᱤᱧ ᱛᱩᱞ ᱵᱟᱲᱟᱭᱮᱫ ᱠᱚᱣᱟ ᱛᱚ, ᱚᱸᱰᱮ ᱦᱚᱸ ᱢᱮᱱᱟᱜ ᱠᱚᱣᱟ᱾ ᱤᱧ ᱞᱮᱠᱟ ᱥᱤᱞᱯᱤ ᱢᱮᱱᱟᱜ ᱠᱚᱣᱟ᱾ ᱥᱤᱞᱯᱤ ᱢᱮᱱᱟᱜ ᱠᱚᱣᱟ ᱤᱧ ᱞᱮᱠᱟ᱾ ᱟᱫᱚ ᱚᱱᱟ ᱦᱚᱸᱧ ᱡᱚᱴᱮᱫ ᱞᱮᱜᱟᱭᱮᱫᱟ, ᱱᱚᱣᱟ ᱟᱫᱚ ᱥᱤᱞᱯᱤ ᱥᱤᱞᱯᱤ ᱫᱚ ᱢᱤᱫᱴᱮᱡ ᱠᱩᱞᱦᱤ ᱢᱮᱱᱟᱜᱼᱟ᱾ ᱚᱱᱟ ᱡᱟᱭᱜᱟ ᱨᱮᱱᱟᱜ ᱧᱩᱛᱩᱢ ᱮᱢ ᱫᱤᱥᱟᱹᱭᱮᱫᱟ? ᱵᱟᱝ, ᱵᱟᱹᱧ ᱫᱤᱥᱟᱹᱭᱮᱫᱟ᱾ ᱪᱮᱫ, 2 ᱫᱤᱱ ᱵᱚᱞᱮ ᱠᱳᱞᱠᱟᱛᱟ ᱵᱷᱤᱛᱨᱤ ᱨᱮ᱾ ᱦᱮᱸ, ᱦᱮᱸ᱾ ᱚᱱᱟ ᱡᱟᱭᱜᱟ ᱨᱮᱭᱟᱜ ᱧᱩᱛᱩᱢ ᱢᱮᱱᱟᱜᱼᱟ ᱛᱚ᱾ ᱚᱱᱟ ᱫᱚ ᱠᱤᱱᱛᱩ ᱤᱧ ᱫᱚ ᱮᱠᱟᱱᱟ ᱵᱚᱠᱟ᱾ ᱵᱟᱹᱧ ᱫᱤᱥᱟᱹᱭᱟ᱾ ᱟᱨ ᱚᱞᱚᱜ ᱯᱟᱲᱦᱟᱜ ᱜᱮ ᱵᱟᱹᱧ ᱵᱟᱲᱟᱭᱟ᱾ ᱵᱟᱹᱧ ᱵᱟᱲᱟᱭᱟ᱾ ᱦᱮᱸ᱾ ᱟᱫᱚ ᱚᱸᱰᱮ ᱠᱷᱚᱱᱟᱝ ᱟᱫᱚᱧ ᱢᱮᱛᱟᱭ ᱠᱟᱱᱟ, "ᱱᱚᱣᱟ ᱪᱮᱫ ᱠᱟᱴ ᱠᱟᱱᱟ?" ᱟᱨ ᱢᱤᱫᱴᱮᱱ ᱠᱟᱛᱷᱟᱧ ᱠᱩᱞᱤ ᱢᱮᱭᱟ᱾ ᱦᱮᱸ, ᱦᱮᱸ᱾ ᱟᱢ ᱞᱟᱹᱭ ᱠᱮᱫᱟᱢ ᱡᱮ ᱟᱢ ᱱᱚᱣᱟ ᱠᱚ ᱥᱮᱬᱟ ᱞᱮᱫᱟᱢ, ᱦᱮᱸ, ᱦᱮᱸ᱾ ᱪᱟᱫᱚᱨ ᱵᱟᱫᱚᱱᱤ ᱨᱮᱭᱟᱜ ᱡᱟᱦᱟᱸ ᱥᱮᱨᱮᱧ ᱠᱚ, ᱤᱭᱟᱹ ᱠᱚ, ᱚᱱᱟ ᱠᱚ ᱟᱢ ᱫᱚ ᱪᱮᱫ ᱞᱮᱫᱟᱢ ᱪᱚᱛᱩᱨ ᱦᱮᱢᱵᱨᱚᱢ ᱴᱷᱮᱱ? ᱦᱮᱸ, ᱪᱚᱛᱩᱨ᱾ ᱟᱪᱪᱷᱟ᱾ ᱟᱨ ᱩᱱᱤ ᱜᱮ ᱠᱤ ᱥᱮᱬᱟᱣᱟᱜ ᱢᱮ ᱛᱟᱦᱮᱱᱟᱭ ᱱᱚᱣᱟ ᱠᱟᱴ ᱨᱮᱭᱟᱜ ᱡᱟᱦᱟᱸ ᱠᱟᱹᱢᱤ, ᱚᱱᱟ ᱦᱚᱸ? ᱵᱟᱝ, ᱩᱱᱤ ᱫᱚ ᱠᱟᱴ ᱮ ᱤᱫᱤ ᱠᱟᱜᱼᱟᱭ᱾ ᱩᱱᱤ ᱫᱚ ᱠᱟᱴ ᱨᱮᱱ ᱵᱮᱱᱟᱣᱮᱫ ᱠᱚᱣᱟᱭ᱾ ᱛᱟᱦᱞᱮ ᱤᱧ ᱛᱚ ᱠᱟᱴ ᱨᱮᱱ ᱜᱮ ᱵᱮᱱᱟᱣ ᱦᱩᱭᱩᱜ ᱛᱤᱧᱟᱹ᱾ ᱠᱟᱴ ᱨᱮᱱ ᱜᱮ᱾ ᱚᱱᱠᱟ ᱨᱮᱜᱤᱧ ᱵᱮᱱᱟᱣᱮᱫ ᱠᱚᱣᱟ᱾ ᱟᱪᱪᱷᱟ, ᱛᱤᱱᱟᱹᱜ ᱯᱩᱛᱩᱞ ᱠᱚ ᱛᱟᱦᱮᱱᱟ? ᱦᱮᱸ ᱠᱚ ᱥᱟᱛᱴᱤ᱾ ᱟᱫᱚ ᱥᱟᱛᱴᱤ ᱫᱚ, ᱯᱮᱭᱟ ᱫᱚ ᱪᱮᱫᱟᱜ ᱵᱟᱝ? ᱢᱚᱬᱮ ᱜᱚᱴᱮᱡ ᱫᱚ ᱪᱮᱫᱟᱜ ᱵᱟᱝ? ᱥᱟᱛᱴᱤ ᱢᱮᱱᱟᱜ ᱠᱚᱣᱟ ᱠᱩᱲᱤ᱾ ᱚ, ᱠᱩᱲᱤ ᱜᱮ ᱥᱟᱛᱴᱤ? ᱥᱟᱛᱴᱤ᱾ ᱟᱪᱪᱷᱟ᱾ ᱥᱟᱛᱴᱤ ᱢᱮᱱᱟᱜ ᱠᱚᱣᱟ᱾ ᱟᱨ ᱠᱚᱲᱟ ᱢᱮᱱᱟᱜ ᱠᱚᱣᱟ᱾ ᱛᱤᱱᱟᱹᱜ? ᱛᱩᱢᱫᱟᱜ, ᱴᱟᱢᱟᱠ᱾ ᱦᱮᱸ᱾ ᱥᱚᱜᱚᱭ ᱠᱚᱲᱟ, ᱰᱷᱤᱝᱠᱤ ᱵᱩᱲᱦᱤ ᱢᱮᱱᱟᱭᱟ᱾ ᱦᱮᱸ᱾ ᱩᱱᱠᱩ ᱰᱷᱤᱝᱠᱤ ᱵᱩᱲᱦᱤ ᱟᱴᱴᱤ ᱠᱩᱲᱤ ᱠᱚ ᱦᱩᱭᱩᱜ ᱠᱟᱱᱟ᱾ ᱟᱪᱪᱷᱟ, ᱟᱴᱴᱤ ᱠᱩᱲᱤ᱾ ᱟᱴᱴᱤ ᱠᱩᱲᱤ᱾ ᱟᱫᱚ ᱩᱱᱠᱩ ᱟᱨ ᱩᱱᱠᱩ ᱧᱩᱛᱩᱢ ᱡᱟᱦᱟᱱᱟᱜ ᱦᱮᱱᱟᱜ ᱛᱟᱠᱚᱣᱟ? ᱦᱮᱸ, ᱦᱮᱸ᱾ ᱪᱮᱫ, ᱪᱮᱫ? ᱦᱮᱸ᱾ ᱢᱚᱱᱢᱳᱦᱤᱱᱤ᱾ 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 ᱵᱷᱟᱵᱤᱱᱤ᱾ ᱵᱷᱟᱵᱤᱱᱤ᱾ ᱥᱚᱨᱩᱵᱟᱞᱤ᱾ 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 ᱮᱭ ᱡᱚᱵᱟ᱾ ᱡᱚᱵᱟ᱾ ᱵᱷᱟᱵᱤᱱᱤ᱾ ᱵᱷᱟᱵᱤᱱᱤ᱾ ᱱᱤᱝᱠᱟ ᱞᱮᱠᱟᱛᱮ ᱧᱩᱛᱩᱢ ᱢᱮᱱᱟᱜ ᱛᱟᱠᱚᱣᱟ᱾ ᱦᱮᱸ᱾ ᱟᱨ ᱵᱟᱨᱭᱟ ᱯᱮᱭᱟ? ᱦᱮᱸ᱾ ᱟᱨ ᱩᱱᱠᱩ ᱡᱟᱦᱟᱸᱭ ᱨᱩᱨᱩ ᱠᱚ? ᱦᱮᱸ, ᱩᱱᱠᱩ ᱵᱟᱝ, ᱫᱚ ᱱᱩᱠᱩ ᱮᱱᱮᱡ ᱠᱩᱲᱤ ᱠᱚ ᱮᱱᱮᱡ ᱟᱨ ᱫᱤᱥᱟᱹᱭ ᱛᱟᱵᱚᱱ ᱢᱮᱥᱮ᱾ ᱦᱮᱸ᱾ ᱛᱚᱵᱮ ᱢᱤᱫᱴᱮᱱ, ᱵᱟᱨᱭᱟ, ᱯᱮᱭᱟ, ᱯᱩᱱᱭᱟ, ᱢᱚᱬᱮ ᱜᱚᱴᱮᱡ ᱦᱩᱭ ᱠᱟᱱᱟ᱾ ᱢᱚᱬᱮ ᱜᱚᱴᱮᱡ ᱦᱩᱭ᱾ ᱦᱮᱸ᱾ ᱢᱟᱱᱮ ᱢᱚᱱᱢᱳᱦᱤᱱᱤ ᱠᱷᱚᱱᱟᱜ ᱤᱧ ᱢᱮᱱ ᱠᱟᱫᱟ᱾ ᱦᱮᱸ, ᱦᱮᱸ, ᱢᱚᱬᱮ ᱜᱚᱴᱮᱡ᱾ ᱴᱷᱤᱠ ᱥᱮ? ᱦᱮᱸ᱾ ᱢᱚᱱᱢᱳᱦᱤᱱᱤ, ᱦᱮᱸ᱾ ᱵᱷᱟᱵᱤᱱᱤ, ᱦᱮᱸ᱾ ᱥᱩᱨᱩᱵᱟᱞᱤ, ᱡᱚᱵᱟ, ᱦᱮᱸ, ᱵᱷᱟᱵᱤᱱᱤ, ᱵᱷᱟᱵᱤᱱᱤ᱾ ᱥᱩᱨᱩᱵᱟᱞᱤ᱾ ᱥᱩᱨᱩᱵᱟᱞᱤ ᱵᱟᱢ ᱞᱟᱹᱭ ᱠᱟᱜ? ᱦᱮᱸ? ᱟᱪᱪᱷᱟ, ᱚᱱᱟ ᱫᱚ ᱵᱟᱢ ᱫᱤᱥᱟᱹᱭᱮᱫᱟ᱾ ᱟᱪᱪᱷᱟ, ᱡᱟᱭᱦᱳᱠ᱾ ᱟᱨ ᱩᱱᱠᱩ ᱠᱚᱲᱟ ᱠᱚ ᱡᱟᱦᱟᱸᱭ ᱫᱚ ᱮᱱᱮᱡ ᱠᱚᱲᱟ ᱠᱚ? ᱩᱱᱠᱩ ᱫᱚ ᱦᱩᱭᱩᱜ ᱠᱟᱱᱟ ᱨᱟᱢ ᱢᱟᱹᱫᱟᱹᱲᱤᱭᱟᱹ᱾ ᱦᱮᱸ, ᱢᱟᱹᱫᱟᱹᱲᱤᱭᱟᱹ ᱠᱚ᱾ ᱞᱚᱠᱷᱚᱱ ᱠᱟᱱᱟᱭ ᱜᱟᱭᱱᱟᱦᱟ᱾ ᱚ, ᱞᱚᱠᱷᱚᱱ ᱜᱟᱭᱱᱟᱦᱟ᱾ ᱢᱟᱹᱫᱟᱹᱲᱤᱭᱟᱹ ᱦᱚᱸ ᱟᱨ ᱜᱟᱭᱱᱟᱦᱟ᱾ ᱨᱟᱢ ᱞᱚᱠᱷᱚᱱ ᱢᱟᱹᱫᱟᱹᱲᱤᱭᱟᱹ᱾ ᱚ, ᱨᱟᱢ ᱞᱚᱠᱷᱚᱱ ᱢᱟᱹᱫᱟᱹᱲᱤᱭᱟᱹ᱾ ᱢᱟᱹᱫᱟᱹᱲᱤᱭᱟᱹ᱾ ᱦᱮᱸ᱾ ᱟᱨ ᱴᱩᱰᱩ ᱠᱚᱲᱟ ᱫᱚ ᱴᱟᱢᱠᱤᱭᱟ᱾ ᱴᱟᱢᱠᱤᱭᱟ᱾ ᱴᱩᱰᱩ ᱠᱚᱲᱟ᱾ ᱦᱮᱸ, ᱦᱮᱸ᱾ ᱥᱚᱜᱚᱭᱤᱡ ᱫᱚ? ᱥᱚᱜᱚᱭᱤᱡ ᱫᱚ ᱩᱱᱤ ᱫᱚ ᱢᱮᱱ ᱠᱟᱱᱟ, ᱦᱤᱲᱤᱧ ᱠᱟᱜ ᱟᱹᱧ᱾ ᱩᱱᱤᱭᱟᱜ ᱧᱩᱛᱩᱢ ᱫᱚ ᱦᱩᱭᱩᱜ ᱠᱟᱱᱟ ᱯᱟᱡᱷᱮᱲ᱾ ᱯᱟᱡᱷᱮᱲ᱾ ᱟᱪᱪᱷᱟ, ᱟᱪᱪᱷᱟ᱾ ᱟᱪᱪᱷᱟ, ᱚᱱᱮ ᱡᱮ ᱠᱟᱴ ᱨᱮᱱᱮᱢ ᱵᱮᱱᱟᱣ ᱠᱚ ᱛᱟᱦᱮᱱᱟ, ᱢᱟᱱᱮ ᱱᱚᱣᱟ ᱵᱮᱱᱟᱣ ᱚᱠᱟ ᱠᱷᱚᱱ ᱮᱢ ᱪᱮᱫ ᱞᱮᱫᱟ, ᱚᱱᱟ ᱠᱟᱴ ᱨᱮᱱ ᱵᱮᱱᱟᱣ? ᱩᱱᱤ, ᱟᱪᱪᱷᱟ, ᱛᱩᱨᱟᱹᱢ ᱴᱷᱮᱱ᱾ ᱟᱪᱪᱷᱟ, ᱩᱱᱤ ᱧᱮᱞ ᱛᱮᱜᱮ ᱚᱱᱟ? ᱦᱮᱸ, ᱱᱚᱣᱟ ᱡᱤᱱᱤᱥ ᱫᱚᱧ ᱛᱩᱞᱟᱹᱣ ᱠᱟᱫᱟ᱾ ᱦᱮᱸ᱾ ᱟᱫᱚ ᱠᱟᱛᱷᱟ ᱫᱚ ᱦᱩᱭᱩᱜ ᱠᱟᱱᱟ, ᱟᱢ ᱛᱚ ᱛᱟᱦᱞᱮ ᱵᱟᱰᱷᱚᱭ ᱠᱟᱹᱢᱤ ᱦᱚᱸᱢ ᱵᱟᱲᱟᱭᱟ? ᱱᱟᱦᱮᱞ ᱨᱚᱜ, ᱨᱚᱜ ᱞᱟᱜ᱾ ᱞᱟᱹᱭ ᱢᱮ, ᱞᱟᱹᱭ ᱢᱮ, ᱞᱟᱹᱭ ᱢᱮ᱾ ᱟᱬᱜᱚᱢ, ᱞᱟᱹᱭ ᱢᱮ᱾ ᱚᱲᱟᱜ ᱨᱮᱱᱟᱜ ᱥᱮᱱᱮᱨ ᱢᱩᱫᱷᱩᱱ᱾ ᱚᱱᱟ ᱵᱟᱹᱧ ᱵᱮᱱᱟᱣ ᱞᱮᱠᱷᱟᱡ ᱪᱤᱠᱟᱧ ᱵᱮᱱᱟᱣᱟ? ᱟᱢᱟᱜ ᱡᱤᱱᱤᱥ ᱟᱹᱜᱩᱭ ᱢᱮ᱾ ᱢᱟᱱᱮ ᱟᱢ ᱫᱚ ᱢᱤᱫ ᱫᱷᱟᱨᱮ ᱛᱮ ᱪᱟᱥᱵᱟᱥ ᱨᱮᱱᱟᱜ ᱦᱚᱸᱢ ᱠᱟᱹᱢᱤᱭᱮᱫ ᱛᱟᱦᱮᱱᱟ, ᱢᱤᱫ ᱫᱷᱟᱨᱮ ᱛᱮ ᱱᱚᱛᱮ ᱵᱟᱰᱷᱳᱭ ᱠᱟᱹᱢᱤ ᱦᱚᱸ᱾ ᱦᱮᱸ, ᱵᱟᱰᱷᱳᱭ ᱠᱟᱹᱢᱤ᱾ ᱦᱮᱸ? ᱦᱟᱥᱟ ᱫᱚ ᱵᱟᱹᱧ ᱡᱚᱜᱟᱲᱟ᱾ ᱟᱪᱪᱷᱟ᱾ ᱤᱧ ᱫᱩᱧ ᱪᱟᱞᱟᱜᱼᱟ, ᱫᱮᱡᱚᱜ ᱟᱹᱧ᱾ ᱦᱮᱸ᱾ ᱟᱢ ᱫᱚ ᱢᱤᱥᱛᱨᱤ ᱵᱟᱭ ᱦᱮᱡ ᱠᱟᱱᱟ, ᱛᱟᱦᱞᱮ ᱤᱧ ᱫᱮᱡᱚᱜ ᱛᱚ, ᱤᱧ ᱜᱟᱹᱛᱷᱱᱤ ᱛᱚ᱾ ᱦᱮᱸ᱾ ᱟᱫᱚ ᱚᱠᱟᱴᱟᱜ ᱚᱲᱟᱜ, ᱦᱟᱥᱟ ᱚᱲᱟᱜ ᱥᱮ ᱤᱴᱟᱹ ᱚᱲᱟᱜ ᱦᱚᱸ ᱢᱮᱱᱟᱜᱼᱟ? ᱵᱟᱝ, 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 ᱤᱧ ᱫᱚ ᱦᱟᱥᱟ ᱚᱲᱟᱜ᱾ ᱦᱟᱥᱟ ᱚᱲᱟᱜ᱾ ᱦᱟᱥᱟ ᱚᱲᱟᱜ ᱛᱮᱦᱮᱧ ᱜᱟᱯᱟ ᱵᱟᱝ ᱪᱟᱞᱟᱜ ᱠᱟᱱᱟ᱾ ᱟᱫᱚ ᱦᱟᱥᱟ ᱚᱲᱟᱜ ᱫᱚ ᱚᱠᱟᱴᱟᱜ? ᱱᱚᱣᱟ ᱱᱚᱜᱼᱚᱭ ᱡᱮ ᱵᱟᱨ ᱛᱟᱞᱟ ᱥᱮ ᱱᱚᱣᱟ ᱢᱤᱫ, ᱮᱠᱫᱚᱢ ᱯᱮ ᱛᱚᱞᱟ᱾ ᱯᱮ ᱛᱚᱞᱟ? ᱦᱮᱸ᱾ ᱦᱟᱥᱟ ᱨᱮᱱᱟᱜ ᱯᱮ ᱛᱚᱞᱟ᱾ ᱦᱮᱸ᱾ ᱟᱪᱪᱷᱟ, ᱟᱪᱪᱷᱟ, ᱟᱪᱪᱷᱟ᱾ ᱯᱮ ᱛᱚᱞᱟ᱾ ᱟᱹᱰᱤ ᱱᱟᱯᱟᱭ᱾ ᱛᱟᱦᱞᱮ ᱮᱢᱚᱱ ᱠᱤ ᱥᱳᱭ ᱵᱟᱹᱧ ᱟᱹᱜᱩ ᱟᱠᱟᱫ ᱠᱚᱣᱟ᱾ ᱦᱮᱸ, ᱦᱮᱸ᱾ ᱟᱨ ᱱᱚᱣᱟ ᱴᱚᱴᱷᱟ ᱨᱮᱫᱚ ᱚᱱᱠᱟ ᱠᱚ ᱢᱮᱱᱟ, ᱟᱫᱚ ᱵᱟᱹᱱᱩᱜ ᱠᱚᱣᱟ᱾ ᱛᱟᱦᱮᱸ ᱠᱟᱱ ᱜᱮᱭᱟ ᱠᱤᱱ ᱨᱟᱢ ᱞᱚᱠᱠᱷᱚᱱ᱾ ᱦᱮᱸ, ᱦᱮᱸ᱾ ᱟᱨ ᱥᱩᱥᱯᱩᱨ ᱨᱮ᱾ ᱦᱮᱸ᱾ ᱵᱩᱡᱷᱟᱹᱣ? ᱦᱮᱸ᱾ ᱫᱚᱦᱲᱟ ᱠᱟᱛᱮᱧ ᱢᱮᱱᱟ, ᱦᱮᱸ᱾ ᱩᱱᱠᱤᱱ ᱠᱤᱱ ᱪᱮᱫ ᱞᱮᱠᱟ ᱞᱮᱫᱟ, ᱩᱱᱠᱤᱱ ᱴᱷᱮᱱ ᱢᱤᱫᱴᱮᱱ ᱥᱤᱠᱠᱷᱟᱧ ᱦᱟᱛᱟᱣ ᱠᱟᱫᱟ᱾ ᱦᱮᱸ᱾ ᱩᱱᱠᱤᱱ ᱪᱚᱴ ᱠᱷᱚᱱᱟᱜ ᱦᱟᱥᱟ ᱠᱤᱱ ᱜᱤᱰᱤ ᱜᱚᱫ ᱠᱟᱜ ᱠᱟᱱ ᱛᱟᱦᱮᱱᱟ᱾ ᱚᱠᱟᱴᱟᱜ ᱤᱧ ᱩᱫᱩᱜ ᱠᱟᱱᱟ? ᱦᱮᱸ᱾ ᱡᱮᱢᱚᱱ ᱱᱚᱣᱟ ᱚᱞᱚᱱ ᱠᱚ ᱯᱷᱮᱞᱟᱣ ᱫᱟ, ᱦᱮᱸ, ᱤᱴᱟᱹ ᱚᱲᱟᱜ ᱨᱮᱭᱟᱜ, ᱦᱮᱸ, ᱦᱮᱸ᱾ ᱥᱮᱭ ᱨᱚᱠᱚᱢ ᱵᱷᱟᱵ᱾ ᱦᱮᱸ᱾ ᱩᱱᱠᱤᱱ ᱧᱮᱞᱛᱮ ᱤᱧ ᱫᱚ ᱦᱟᱥᱟᱧ ᱪᱟᱯᱟᱫᱟ᱾ ᱦᱮᱸ᱾ ᱚᱸᱰᱮ ᱢᱤᱫᱴᱮᱱ ᱥᱤᱠᱠᱷᱟᱧ ᱦᱟᱛᱟᱣ ᱠᱟᱫᱟ᱾ ᱟᱪᱪᱷᱟ, ᱱᱚᱣᱟ ᱠᱟᱴ ᱠᱩᱛᱨᱤ ᱠᱟᱹᱢᱤ ᱠᱟᱛᱮ ᱛᱚᱠᱷᱚᱱ ᱩᱱᱠᱩ ᱴᱷᱮᱱ ᱠᱷᱚᱱ ᱮᱠᱵᱟᱨᱮ ᱤᱧ ᱢᱮᱛᱟ ᱠᱤᱱᱟ, ᱤᱧ ᱦᱚᱸᱛᱚ ᱱᱚᱝᱠᱟᱧ ᱞᱮᱜᱟ ᱞᱮᱜᱮ᱾ ᱟᱪᱪᱷᱟ, ᱟᱢ ᱱᱩᱠᱩ ᱡᱮ ᱪᱟᱫᱚᱨ ᱵᱟᱫᱚᱱᱮᱢ ᱮᱱᱮᱡ ᱠᱚ ᱛᱟᱦᱮᱱᱟ, ᱟᱫᱚ ᱱᱩᱠᱩ ᱢᱟᱢ ᱵᱮᱱᱟᱣ ᱠᱮᱫ ᱠᱚᱣᱟ᱾ ᱦᱮᱸ᱾ ᱛᱟᱦᱞᱮ ᱟᱨ ᱥᱩᱛᱟᱹᱢ ᱛᱮ ᱥᱮ ᱦᱮᱸ, ᱥᱩᱛᱟᱹᱢ ᱛᱮᱢ ᱞᱟᱲᱟᱣᱮᱫ ᱠᱚ ᱛᱟᱦᱮᱱᱟ, ᱦᱮᱸ, ᱥᱩᱛᱟᱹᱢ ᱛᱮ᱾ ᱦᱮᱸ, ᱟᱫᱚ ᱮᱠᱮᱱ ᱞᱟᱲᱟᱣ ᱞᱮᱠᱚ ᱠᱷᱟᱡ ᱦᱚᱸ ᱵᱟᱝ ᱦᱩᱭᱩᱜᱼᱟ, ᱮᱵᱟᱨ ᱥᱮᱨᱮᱧ ᱞᱟᱜᱟᱜᱼᱟ, ᱨᱟᱦᱟ ᱞᱟᱜᱟᱜᱼᱟ᱾ ᱦᱮᱸ, ᱨᱟᱦᱟ ᱞᱟᱜᱟᱜᱼᱟ᱾ ᱥᱮᱨᱮᱧ ᱫᱚ ᱟᱫᱚ ᱚᱠᱟᱨᱮᱢ ᱥᱮᱬᱟ ᱞᱮᱫᱟ ᱥᱮᱨᱮᱧ? ᱦᱮᱸ, ᱚᱸᱰᱮ ᱜᱮ, ᱩᱱᱤ ᱴᱷᱮᱱ ᱜᱮ᱾ ᱟᱫᱚ ᱥᱮᱨᱮᱧ ᱫᱚ ᱩᱱᱤᱭᱟᱜ ᱢᱟᱱᱮ ᱥᱮᱬᱟ ᱥᱮᱨᱮᱧ ᱜᱮ ᱥᱮ ᱟᱢ ᱦᱮᱸ, ᱵᱟᱝ, ᱵᱟᱝ, ᱵᱟᱹᱧ ᱵᱮᱱᱟᱣ ᱠᱟᱫᱟ᱾ ᱟᱢ ᱫᱚ ᱵᱟᱢ ᱵᱮᱱᱟᱣ? ᱵᱟᱝ᱾ ᱚᱱᱟ ᱩᱱᱤᱭᱟᱜ ᱥᱮᱨᱮᱧ ᱠᱚᱜᱮ? ᱩᱱᱤᱭᱟᱜ ᱥᱮᱨᱮᱧ᱾ ᱟᱪᱪᱷᱟ, ᱩᱱᱤᱭᱟᱜ ᱥᱮᱨᱮᱧ ᱠᱚᱜᱮᱢ ᱥᱮᱨᱮᱧ ᱵᱟᱲᱟᱭᱮᱫ ᱛᱟᱦᱮᱱᱟ᱾ ᱦᱮᱸ᱾ ᱢᱮᱱᱠᱷᱟᱱ ᱱᱚᱜᱼᱚᱭ ᱡᱮ ᱥᱮᱨᱮᱧ, ᱚᱱᱟ ᱨᱟᱦᱟ ᱫᱚ ᱩᱱᱤ ᱴᱷᱮᱱ ᱜᱮᱢ ᱥᱮᱬᱟ ᱞᱮᱫᱟ? ᱦᱮᱸ, ᱨᱟᱦᱟ ᱛᱮᱫᱚ ᱟᱫᱚ ᱩᱱᱤᱭᱟᱜ ᱨᱟᱦᱟ ᱛᱮᱫᱚ ᱯᱟᱥᱮ ᱵᱟᱝ ᱦᱩᱭᱩᱜ ᱠᱟᱱᱟ, ᱤᱧᱟᱹᱜ ᱨᱟᱦᱟ ᱛᱮᱧ ᱱᱚᱛᱮᱧ ᱟᱹᱜᱩ ᱠᱮᱫᱟ᱾ ᱚ, ᱟᱢ ᱨᱟᱦᱟ ᱫᱚ ᱟᱫᱚ ᱨᱟᱦᱟ ᱦᱮᱸ, ᱩᱱᱤᱭᱟᱜ ᱫᱚ, ᱦᱮᱸ᱾ ᱚᱱᱟ ᱥᱩᱨ ᱦᱚᱸ ᱟᱢ ᱜᱮᱢ ᱮᱢᱟᱫᱟ ᱨᱟᱦᱟ ᱮᱱᱛᱮ᱾ ᱦᱮᱸ, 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 ᱦᱮᱸ᱾ ᱢᱟᱱᱮ ᱥᱮᱨᱮᱧ ᱡᱟᱦᱟᱸ ᱤᱭᱟᱹ ᱨᱮᱱᱟᱜ, ᱚᱱᱟ ᱨᱮᱱᱟᱜ ᱨᱟᱦᱟ ᱦᱚᱸ ᱟᱢ ᱛᱮ, ᱛᱟᱦᱞᱮ ᱚᱱᱟ ᱦᱚᱸᱢ ᱦᱮᱸ, ᱦᱮᱸ᱾ ᱢᱟᱱᱮ ᱵᱟᱝᱞᱟ ᱛᱮᱫᱚ ᱠᱚ ᱢᱮᱛᱟᱜ ᱠᱟᱱᱟ ᱥᱩᱨᱚᱠᱟᱨ᱾ ᱥᱩᱨᱚᱠᱟᱨ, ᱦᱮᱸ᱾ ᱟᱢ ᱛᱮᱜᱮ᱾ ᱟᱨ ᱤᱭᱟᱹ, ᱥᱮᱨᱮᱧ ᱦᱚᱸ ᱟᱢ ᱜᱮ, ᱥᱮᱨᱮᱧ ᱥᱤᱠᱟᱹᱨᱤᱭᱟᱹ ᱦᱚᱸ ᱟᱢ ᱜᱮ᱾ ᱤᱧ᱾ ᱛᱟᱦᱞᱮ ᱥᱮᱨᱮᱧ ᱥᱤᱠᱟᱹᱨᱤᱭᱟᱹ ᱟᱨ ᱚᱱᱟ ᱨᱟᱦᱟ ᱡᱚᱲᱟᱣ ᱦᱚᱸ, ᱨᱟᱦᱟ, ᱚᱱᱟ ᱦᱚᱸ ᱟᱢ ᱜᱮ᱾ ᱵᱟ, ᱟᱹᱰᱤ ᱟᱹᱰᱤ ᱥᱟᱨᱦᱟᱣ, ᱟᱹᱰᱤ ᱵᱟᱝ, ᱱᱟᱯᱟᱭ ᱠᱟᱛᱷᱟ᱾ ᱱᱤᱭᱟᱹ ᱫᱚ ᱤᱧ ᱫᱚ ᱯᱩᱨᱟᱹᱧ ᱞᱟᱹᱭᱟ᱾ ᱟᱪᱪᱷᱟ᱾ ᱟᱨ ᱚᱠᱟ ᱫᱚ ᱵᱟᱹᱧ ᱫᱤᱥᱟᱹᱭᱟᱹᱧ᱾ ᱟᱫᱚᱢ ᱫᱚᱢ ᱫᱤᱥᱟᱹ ᱠᱟᱛᱮ ᱩᱱᱟᱹᱜ ᱫᱤᱱ ᱯᱚᱨ ᱠᱚ ᱠᱟᱨᱪᱟᱞᱟ ᱢᱤᱫᱴᱮᱡ᱾ ᱚᱞ ᱚᱞ ᱛᱮᱜᱮ ᱥᱮ ᱥᱮᱨᱮᱧ ᱥᱮᱨᱮᱧ ᱛᱮᱦᱚᱸ᱾ ᱴᱷᱤᱠ ᱜᱮᱭᱟ᱾ ᱟᱫᱚ ᱵᱟᱹᱱᱩᱜ ᱠᱚᱣᱟ ᱱᱚᱣᱟ ᱠᱚᱨᱮ, ᱟᱭᱢᱟ ᱠᱚ ᱪᱚᱨᱪᱟ ᱠᱚ ᱦᱮᱡ ᱱᱟᱠᱚ, ᱟᱫᱚ ᱢᱮᱛᱟᱜ ᱠᱟᱱᱟ, ᱢᱮᱱᱟᱜ ᱛᱤᱧ ᱜᱮᱭᱟ ᱤᱭᱟᱹ ᱠᱟᱜᱚᱡᱽ ᱫᱚ, ᱚᱱᱟ ᱪᱮᱱᱮᱞ ᱨᱮᱭᱟᱜ᱾ ᱟᱢ ᱫᱚ ᱚᱠᱟ ᱪᱮᱱᱮᱞ ᱨᱮᱢ ᱥᱮᱱ ᱞᱮᱱᱟ? ᱱᱚᱣᱟ ᱵᱳᱞᱯᱩᱨ᱾ ᱵᱳᱞᱯᱩᱨ ᱨᱮ᱾ ᱞᱳᱠᱟᱞ ᱪᱮᱱᱮᱞ ᱵᱟᱝ? ᱞᱳᱠᱟᱞ ᱵᱟᱝ ᱫᱚ ᱤᱭᱟᱹ ᱠᱟᱱ᱾ ᱟᱢ ᱫᱚ ᱵᱟᱢ ᱵᱩᱡᱷᱟᱹᱣᱟ, ᱦᱮᱸ, ᱟᱪᱪᱷᱟ, ᱵᱷᱟᱜᱮ ᱠᱟᱛᱷᱟ᱾ ᱡᱟᱭ ᱦᱳᱠ᱾ ᱦᱮᱸ, ᱟᱫᱚᱧ ᱢᱮᱱᱮᱫᱼᱟ,